ᱨᱟᱡᱚᱥᱛᱷᱟᱱ ᱨᱮᱱ ᱢᱤᱫ ᱟᱹᱫᱤᱵᱟᱹᱥᱤ ᱠᱩᱲᱤ ᱥᱩᱥᱤᱞᱟ ᱢᱤᱱᱟ ᱨᱮᱱ ᱯᱷᱮᱱ ᱮ ᱵᱮᱱᱟᱣ ᱟᱠᱟᱱᱟ ᱢᱟᱥᱴᱟᱨ ᱵᱞᱟᱥᱴᱟᱨ ᱥᱚᱪᱤᱱ ᱛᱮᱱᱰᱩᱞᱠᱚᱨ ᱟᱨ ᱚᱱᱟ ᱥᱟᱶᱛᱮ ᱯᱮᱥ ᱵᱚᱞᱟᱨ ᱡᱟᱦᱤᱨ ᱠᱷᱟᱱ᱾ ᱱᱩᱭ ᱡᱟᱦᱟᱸᱭ ᱟᱹᱫᱤᱵᱟᱹᱥᱤ ᱠᱩᱲᱤ ᱜᱤᱫᱽᱨᱟᱹ ᱟᱯᱮ ᱯᱮ ᱧᱮᱞᱮ ᱠᱟᱱᱟ, ᱱᱩᱭ ᱠᱩᱲᱤ ᱜᱤᱫᱽᱨᱟᱹ ᱨᱮᱱ ᱯᱷᱮᱱ ᱵᱮᱱᱟᱣ ᱠᱟᱱᱟᱭ ᱥᱚᱪᱤᱱ ᱴᱮᱱᱰᱩᱞᱠᱚᱨ᱾ ᱩᱱᱤ ᱥᱚᱪᱤᱱ ᱴᱮᱱᱰᱩᱞᱠᱚᱨ ᱡᱟᱦᱟᱸᱭ ᱨᱮᱱ ᱫᱤᱥᱚᱢ ᱥᱟᱶ ᱥᱟᱶᱛᱮ ᱡᱮᱜᱮᱛ ᱡᱟᱠᱟᱛ ᱨᱮᱱ ᱦᱚᱸ ᱯᱷᱮᱱᱥ ᱢᱮᱱᱟᱜ ᱠᱚ ᱛᱟᱭᱟ ᱢᱟᱥᱴᱟᱨ ᱵᱞᱟᱥᱴᱟᱨ ᱥᱚᱪᱤᱱ ᱴᱮᱱᱰᱩᱞᱠᱚᱨ ᱨᱮᱱ᱾ ᱟᱨ ᱩᱱᱤ ᱛᱤᱦᱤᱧ ᱱᱩᱭ ᱨᱟᱡᱚᱥᱛᱷᱟᱱ ᱨᱮᱭᱟᱜ ᱯᱨᱚᱛᱟᱯᱜᱚᱲ ᱴᱚᱴᱷᱟ ᱨᱤᱱᱤᱡ 13 ᱥᱮᱨᱢᱟ ᱨᱤᱱᱤᱡ ᱥᱩᱥᱤᱞᱟ ᱢᱤᱱᱟ ᱨᱮᱱ ᱯᱷᱮᱱ ᱮ ᱵᱮᱱᱟᱣ ᱠᱟᱱᱟᱭ᱾ ᱥᱩᱥᱤᱞᱟ ᱢᱤᱱᱟ ᱫᱚ ᱠᱤᱪᱷᱤ ᱢᱟᱦᱟ ᱢᱟᱲᱟᱝ ᱠᱷᱚᱱ ᱜᱮ ᱥᱳᱥᱟᱞ ᱢᱤᱰᱤᱭᱟ ᱨᱮ ᱟᱹᱰᱤ ᱡᱟᱹᱥᱛᱤ ᱵᱷᱟᱭᱨᱟᱞ ᱟᱠᱟᱱᱟᱭ᱾ ᱩᱱᱤ ᱠᱨᱤᱠᱮᱴ ᱠᱷᱮᱞᱳᱰ ᱫᱚ ᱟᱹᱰᱤ ᱱᱟᱯᱟᱭ ᱵᱩᱡᱷᱟᱹᱣ ᱛᱮ ᱵᱳᱞᱤᱝ ᱨᱮ ᱟᱹᱰᱤ ᱡᱟᱹᱥᱛᱤ ᱯᱷᱳᱠᱟᱥ ᱟᱠᱟᱫᱟᱭ᱾ ᱟᱨ ᱚᱱᱟ ᱵᱳᱞᱤᱝ ᱨᱮᱭᱟᱜ ᱵᱷᱤᱰᱤᱭᱳ ᱥᱟᱢᱟᱝ ᱨᱮ ᱥᱚᱫᱚᱨ ᱮᱱᱛᱮ ᱠᱨᱤᱠᱮᱴᱟᱨ ᱠᱤᱝ ᱥᱚᱪᱤᱱ ᱴᱮᱱᱰᱩᱞᱠᱚᱨ ᱥᱩᱥᱤᱞᱟ ᱢᱤᱱᱟᱣᱟᱜ ᱛᱩᱞᱚᱱᱟ ᱫᱚ ᱫᱤᱥᱚᱢ ᱨᱤᱱᱤᱡ ᱛᱟᱹᱯᱤᱥ ᱵᱳᱞᱟᱨ ᱡᱟᱦᱤᱨ ᱠᱷᱟᱱ ᱥᱟᱞᱟᱜ ᱮ ᱠᱚᱨᱟᱣ ᱟᱠᱟᱫᱟᱭ᱾ ᱴᱮᱱᱰᱩᱞᱠᱚᱨ ᱫᱚ ᱥᱳᱥᱟᱞ ᱢᱤᱰᱤᱭᱟ ᱨᱮ ᱠᱚᱢᱮᱱᱴ ᱠᱟᱛᱮ ᱚᱞ ᱟᱠᱟᱫᱟ ᱡᱮ ᱱᱩᱭ ᱵᱳᱞᱟᱨ ᱧᱮᱞ ᱠᱟᱛᱮ ᱡᱟᱦᱤᱨ ᱠᱷᱟᱱᱟᱜ ᱫᱤᱥᱟᱹ ᱤᱧ ᱦᱮᱡ ᱟᱹᱫᱤᱧᱟ᱾ ᱴᱮᱱᱰᱩᱞᱠᱚᱨᱟᱜ ᱱᱚᱣᱟ ᱠᱚᱢᱮᱱᱴ ᱧᱮᱞ ᱠᱟᱛᱮ ᱡᱟᱦᱤᱨ ᱠᱷᱟᱱ ᱦᱚᱸ ᱥᱩᱥᱤᱞᱟ ᱢᱤᱱᱟᱣᱟᱜ ᱵᱳᱞᱤᱝ ᱪᱮᱛᱟᱱ ᱨᱮ ᱟᱹᱰᱤ ᱥᱟᱨᱦᱟᱣ ᱮ ᱪᱟᱞ ᱟᱠᱟᱫᱟᱭ᱾ ᱥᱩᱥᱤᱞᱟ ᱢᱤᱱᱟᱣᱟᱜ ᱵᱷᱤᱰᱤᱭᱳ ᱥᱳᱥᱟᱞ ᱢᱤᱰᱤᱭᱟ ᱨᱮ ᱵᱷᱟᱭᱨᱟᱞ ᱮᱱ ᱛᱟᱭᱚᱢ ᱴᱮᱱᱰᱩᱞᱠᱚᱨ ᱟᱨ ᱡᱟᱦᱤᱨ ᱠᱷᱟᱱ ᱯᱟᱦᱴᱟ ᱠᱷᱚᱱᱟᱜ ᱡᱟᱦᱟᱸ ᱥᱟᱨᱦᱟᱣ ᱪᱟᱞ ᱠᱟᱜ ᱠᱤᱱᱟᱭ, ᱱᱤᱭᱟᱹ ᱛᱟᱭᱚᱢ ᱜᱮ ᱰᱤᱯᱴᱤ CM ᱫᱤᱭᱟ ᱠᱩᱢᱟᱨᱤ ᱩᱱᱤ ᱠᱩᱲᱤ ᱜᱤᱫᱽᱨᱟᱹ ᱥᱟᱞᱟᱜ ᱮ ᱜᱟᱯᱟᱞ ᱢᱟᱨᱟᱣ ᱠᱟᱱᱟᱭ᱾ ᱰᱤᱯᱴᱤ CM ᱥᱟᱶ ᱠᱷᱮᱞ ᱢᱚᱱᱛᱨᱤ ᱠᱚᱨᱱᱮᱞ ᱨᱟᱡᱽᱵᱚᱨᱫᱷᱚᱱ ᱥᱤᱝ ᱨᱟᱴᱷᱳᱨ ᱦᱚᱸ ᱯᱷᱳᱱ ᱛᱮ ᱨᱚᱯᱚᱲ ᱟᱠᱟᱱᱟᱭ ᱟᱨ ᱥᱟᱨᱦᱟᱣ ᱮ ᱪᱟᱞ ᱟᱠᱟᱫᱮᱭᱟᱭ᱾ ᱱᱩᱭ ᱡᱟᱦᱟᱸᱭ ᱟᱹᱫᱤᱵᱟᱹᱥᱤ ᱠᱩᱲᱤ ᱜᱤᱫᱽᱨᱟᱹ ᱟᱡ ᱠᱨᱤᱠᱮᱴ ᱠᱷᱮᱞ ᱪᱮᱛᱟᱱ ᱨᱮ ᱱᱩᱱᱟᱹᱜ ᱫᱩᱞᱟᱹᱲ ᱢᱮᱱᱟᱜ ᱟᱠᱟᱫ ᱛᱟᱭᱟ ᱟᱨ ᱱᱚᱣᱟ ᱨᱮᱭᱟᱜ ᱵᱷᱤᱰᱤᱭᱳ ᱡᱟᱦᱟᱸ ᱱᱤᱛ ᱵᱷᱟᱭᱨᱟᱞ ᱟᱠᱟᱱᱟ, ᱱᱚᱣᱟ ᱵᱟᱵᱚᱛ ᱛᱮ ᱱᱤᱛ ᱮᱠᱟᱞ ᱪᱟᱨᱪᱟ ᱛᱚᱸᱜᱮ ᱢᱮᱱᱟᱜ ᱟᱠᱟᱫᱟ ᱡᱮ ᱟᱢ ᱦᱩᱰᱤᱧ ᱜᱮᱭᱟᱢ ᱢᱮᱱᱠᱷᱟᱱ ᱟᱢᱟᱜ ᱠᱩᱠᱢᱩ ᱫᱚ ᱟᱹᱰᱤ ᱢᱟᱨᱟᱝ ᱜᱮᱛᱟᱢᱟ᱾ ᱱᱩᱭ ᱡᱟᱦᱟᱸᱭ ᱟᱹᱫᱤᱵᱟᱹᱥᱤ ᱠᱩᱲᱤ ᱜᱤᱫᱽᱨᱟᱹ ᱢᱮᱱᱟᱭᱟ, ᱱᱩᱭ ᱫᱚ ᱨᱟᱡᱚᱥᱛᱷᱟᱱ ᱨᱮᱭᱟᱜ ᱯᱨᱚᱛᱟᱯᱜᱚᱲ ᱫᱷᱟᱨᱤᱭᱟᱵᱟᱫ ᱟᱛᱳ ᱨᱤᱱᱤᱡ ᱠᱟᱱᱟᱭ ᱟᱨ ᱱᱩᱭ ᱧᱮᱞ ᱠᱟᱛᱮ ᱠᱷᱮᱞ ᱢᱚᱱᱛᱨᱤ ᱞᱟᱹᱭ ᱠᱮᱫᱟ ᱡᱮ ᱱᱩᱭᱟᱜ ᱠᱷᱮᱞᱳᱰ ᱟᱨᱦᱚᱸ ᱢᱟᱲᱟᱝ ᱥᱮᱫ ᱤᱫᱤ ᱞᱟᱹᱜᱤᱫ ᱛᱮ ᱥᱚᱨᱠᱟᱨ ᱯᱟᱦᱴᱟ ᱠᱷᱚᱱᱟᱜ ᱯᱩᱨᱟᱹ ᱠᱩᱨᱩᱢᱩᱴᱩ ᱛᱟᱦᱮᱱᱟ᱾ ᱰᱤᱯᱴᱤ CM ᱫᱤᱭᱟ ᱠᱩᱢᱟᱨᱤ ᱟᱨ ᱠᱷᱮᱞ ᱢᱚᱱᱛᱨᱤ ᱠᱚᱨᱱᱮᱞ ᱡᱚᱭᱵᱚᱨᱫᱷᱚᱱ ᱥᱤᱝ ᱨᱟᱴᱷᱳᱨ ᱞᱟᱹᱭ ᱠᱟᱜ ᱡᱮ ᱟᱞᱮ ᱯᱟᱦᱴᱟ ᱠᱷᱚᱱᱟᱜ ᱠᱩᱨᱩᱢᱩᱴᱩᱭᱟᱞᱮ ᱟᱨ ᱨᱟᱡᱚᱥᱛᱷᱟᱱ ᱨᱚᱭᱮᱞᱥ ᱨᱮᱞᱮ ᱟᱹᱜᱩ ᱨᱮᱭᱟᱜ ᱞᱮ ᱠᱩᱨᱩᱢᱩᱴᱩᱭᱟ᱾ ᱤᱱᱟᱹ ᱛᱟᱭᱚᱢ ᱨᱟᱡᱚᱥᱛᱷᱟᱱ ᱨᱚᱭᱮᱞᱥ ᱨᱮᱱ ᱩᱯᱟᱫᱽᱫᱷᱚᱠ ᱨᱟᱡᱤᱵ ᱠᱷᱟᱱᱱᱟ ᱞᱟᱹᱭ ᱠᱟᱜ ᱡᱮ ᱱᱩᱭᱟᱜ ᱡᱟᱦᱟᱸ ᱦᱩᱱᱟᱹᱨ ᱢᱮᱱᱟᱜ ᱟᱠᱟᱫ ᱛᱟᱭᱟ, ᱚᱱᱟ ᱦᱩᱱᱟᱹᱨ ᱫᱚ ᱮᱠᱟᱰᱮᱢᱤ ᱥᱟᱞᱟᱜ ᱦᱚᱸ ᱡᱚᱲᱟᱣ ᱟᱞᱮ ᱟᱨ ᱚᱱᱟ ᱮᱠᱟᱰᱮᱢᱤ ᱦᱚᱛᱮᱡ ᱛᱮ ᱱᱩᱭ ᱡᱟᱛᱮ ᱱᱟᱯᱟᱭ ᱴᱨᱮᱱᱤᱝ ᱮ ᱧᱟᱢ ᱢᱟᱭ ᱟᱨ ᱴᱨᱮᱱᱤᱝ ᱧᱟᱢ ᱠᱟᱛᱮ ᱢᱟᱲᱟᱝ ᱥᱮᱫ ᱞᱟᱦᱟ ᱫᱟᱲᱮᱭᱟᱜ ᱢᱟᱭ, ᱤᱱᱟᱹᱠᱷᱟᱱ ᱱᱚᱣᱟ ᱯᱚᱱᱚᱛ ᱥᱟᱶ ᱥᱟᱶᱛᱮ ᱫᱤᱥᱚᱢ ᱨᱮᱭᱟᱜ ᱦᱚᱸ ᱧᱩᱛᱩᱢ ᱢᱟᱲᱟᱝ ᱥᱮᱫ ᱞᱟᱦᱟᱜᱼᱟ᱾ ᱵᱟᱲᱟᱭ ᱛᱮᱱᱟᱜ ᱠᱟᱛᱷᱟ ᱠᱟᱱᱟ ᱡᱮ ᱱᱚᱣᱟ ᱮᱠᱟᱰᱮᱢᱤ ᱦᱚᱛᱮᱡ ᱛᱮᱜᱮ ᱟᱹᱰᱤ ᱜᱟᱱ ᱠᱷᱮᱞᱳᱰᱤᱭᱟᱹ ᱠᱚ ᱛᱮᱭᱟᱨ ᱠᱟᱱᱟ ᱟᱨ ᱡᱟᱦᱟᱸᱭ ᱛᱮᱭᱟᱨ ᱠᱟᱛᱮ ᱨᱟᱥᱴᱨᱤᱭᱚ ᱟᱨ ᱟᱱᱛᱟᱨᱨᱟᱥᱴᱨᱤᱭᱚ ᱥᱛᱚᱨ ᱨᱮ ᱠᱷᱮᱞᱳᱰ ᱦᱚᱸᱠᱚ ᱜᱟᱛᱮ ᱟᱠᱟᱱᱟ᱾ ᱟᱨ ᱚᱱᱠᱟᱱ ᱮᱠᱟᱰᱮᱢᱤ ᱥᱟᱞᱟᱜ ᱦᱚᱸ ᱱᱤᱛ ᱥᱩᱥᱤᱞᱟ ᱠᱚ ᱡᱚᱲᱟᱣᱮᱭᱟ ᱢᱮᱱᱛᱮ ᱚᱸᱰᱮ ᱨᱮᱱ ᱥᱚᱨᱠᱟᱨᱟᱜ ᱞᱟᱹᱭ᱾ ᱱᱚᱣᱟ ᱥᱟᱶ ᱥᱟᱶᱛᱮ ᱥᱩᱥᱤᱞᱟ ᱢᱤᱱᱟᱣᱟᱜ ᱡᱟᱦᱟᱸ ᱦᱩᱱᱟᱹᱨ ᱢᱮᱱᱟᱜ ᱟᱠᱟᱫ ᱛᱟᱭᱟ, ᱱᱚᱣᱟ ᱦᱩᱱᱟᱹᱨ ᱵᱟᱵᱚᱛ ᱛᱮ ᱰᱤᱯᱴᱤ ᱥᱤᱮᱢ ᱫᱤᱭᱟ ᱠᱩᱢᱟᱨᱤ ᱟᱡᱟᱜ ᱥᱳᱥᱟᱞ ᱮᱠᱟᱣᱩᱱᱴ ᱨᱮ ᱞᱟᱹᱭ ᱟᱠᱟᱫ ᱡᱮ ᱥᱩᱥᱤᱞᱟ ᱥᱟᱞᱟᱜ ᱤᱧ ᱜᱟᱯᱟᱞᱢᱟᱨᱟᱣ ᱠᱟᱛᱮ ᱟᱹᱰᱤ ᱱᱟᱯᱟᱭᱤᱧ ᱵᱩᱡᱷᱟᱹᱣ ᱠᱮᱫᱟ ᱟᱨ ᱩᱱᱤᱭᱟᱜ ᱡᱟᱛᱮ ᱵᱷᱚᱵᱤᱥᱥᱚᱛ ᱱᱟᱯᱟᱭᱚᱜ ᱛᱟᱢᱟ, ᱱᱚᱣᱟ ᱵᱟᱵᱚᱛ ᱛᱮᱦᱚᱸ ᱤᱧ ᱥᱟᱹᱜᱩᱱ ᱵᱮᱨᱟᱧ ᱪᱟᱞ ᱟᱠᱟᱫᱮᱭᱟ᱾ ᱱᱚᱣᱟ ᱥᱟᱶ ᱥᱟᱶᱛᱮ ᱰᱤᱯᱴᱤ ᱥᱤᱮᱢ ᱱᱚᱣᱟ ᱦᱚᱸ ᱞᱟᱹᱭ ᱠᱟᱜ ᱡᱮ ᱮᱠᱟᱞ ᱨᱟᱡᱚᱥᱛᱷᱟᱱ ᱨᱮᱱ ᱦᱚᱲ ᱠᱚ ᱞᱟᱹᱜᱤᱫ ᱛᱮ ᱱᱚᱣᱟ ᱢᱤᱫᱴᱟᱝ ᱜᱚᱨᱚᱵᱽ ᱨᱮᱭᱟᱜ ᱠᱟᱛᱷᱟ ᱠᱟᱱᱟ᱾ ᱥᱟᱶ ᱥᱟᱶᱛᱮ ᱥᱩᱥᱤᱞᱟ ᱟᱨ ᱫᱤᱥᱚᱢ ᱨᱤᱱᱤᱡ ᱠᱨᱤᱠᱮᱴᱟᱨ ᱠᱤᱝ ᱥᱚᱪᱤᱱ ᱴᱮᱱᱰᱩᱞᱠᱟᱨ ᱦᱚᱸᱭ ᱥᱟᱨᱦᱟᱣ ᱪᱟᱞ ᱟᱠᱟᱫᱮᱭᱟᱭ ᱡᱮ ᱱᱚᱝᱠᱟᱱ ᱦᱩᱱᱟᱹᱨ ᱛᱤᱦᱤᱧ ᱟᱯᱮ ᱜᱚᱲᱚ ᱯᱮ ᱮᱢᱟᱭ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾